He's gone down the ground. I think it's massive. He has cleared it. ᱠᱩᱲᱤᱫ ᱦᱚᱸ ᱵᱟᱰᱟᱭᱟᱭ ᱡᱮ ᱪᱚᱯᱨᱟ ᱨᱮᱜᱮᱧ ᱜᱤᱰᱤᱜᱼᱟ, ᱛᱚᱵᱮ ᱪᱮᱫᱟᱜ ᱵᱟᱝ ᱛᱮᱦᱮᱧ ᱫᱚ ᱥᱮᱨᱢᱟᱧ ᱡᱚᱴᱮᱫ ᱟᱹᱜᱩᱭᱟ᱾ ᱚᱱᱠᱟ ᱜᱮ ᱟᱵᱚ ᱡᱚᱛᱚ ᱦᱚᱲᱟᱜ ᱢᱚᱱᱮ ᱨᱮ ᱢᱮᱱᱟᱭᱟ ᱠᱨᱤᱠᱮᱴᱟᱨ ᱢᱚᱦᱮᱱᱫᱨᱚ ᱥᱤᱝ ᱫᱷᱳᱱᱤ, ᱡᱟᱦᱟᱸᱭ ᱦᱟᱨᱟᱜ ᱢᱮᱪ ᱦᱚᱸ ᱣᱤᱠᱮᱴ ᱛᱟᱭᱚᱢ ᱠᱷᱚᱱ ᱮᱠᱫᱚᱢᱮ ᱯᱟᱞᱴᱤ ᱜᱚᱫ ᱠᱟᱜᱼᱟ᱾ ᱜᱟᱹᱞᱤ ᱠᱨᱤᱠᱮᱴ ᱠᱷᱚᱱ ᱮᱦᱚᱵ ᱠᱟᱛᱮ ᱣᱟᱨᱞᱰ ᱠᱟᱯ ᱫᱷᱟᱹᱵᱤᱡᱟᱜ ᱥᱟᱯᱷᱟᱨ ᱨᱮ ᱛᱟᱭ ᱠᱟᱛᱮ ᱛᱮᱦᱮᱧ ᱟᱡ ᱮ ᱨᱤᱴᱟᱭᱟᱨ ᱮᱱᱟ᱾ ᱡᱚᱛᱚ ᱠᱷᱤᱞᱟᱲᱤ ᱟᱣᱩᱴ ᱠᱟᱛᱮ ᱨᱮᱦᱚᱸ ᱯᱩᱨᱟᱹ ᱵᱷᱟᱨᱚᱛ ᱫᱤᱥᱚᱢ ᱦᱚᱲ ᱛᱟᱦᱮᱱᱟᱠᱚ ᱛᱟᱺᱜᱤ ᱠᱤ ᱦᱟᱯᱮ ᱢᱮᱫᱟᱱ ᱨᱮ ᱟᱬᱜᱚᱱ ᱞᱟᱹᱜᱤᱫ ᱮ ᱢᱟᱦᱤ᱾ ᱪᱮᱫ ᱜᱤᱫᱽᱨᱟᱹ, ᱪᱮᱫ ᱦᱟᱲᱟᱢ, ᱡᱚᱛᱚ ᱜᱮ ᱫᱷᱳᱱᱤ, ᱫᱷᱳᱱᱤ ᱠᱚ ᱦᱟᱨᱞᱟᱭ᱾ ᱪᱤᱠᱟᱹᱛᱮ ᱫᱷᱳᱱᱤ ᱠᱷᱤᱞᱟᱲᱤ ᱫᱚ ᱵᱟᱝ, ᱤᱢᱳᱥᱚᱱ ᱦᱚᱸ ᱠᱟᱱᱟᱭ᱾ ᱟᱥᱚᱞ ᱠᱨᱤᱠᱮᱴ ᱢᱟ ᱫᱷᱳᱱᱤ ᱢᱚᱭᱫᱟᱱ ᱨᱮ ᱟᱬᱜᱚ ᱠᱟᱛᱮ ᱜᱮ ᱮᱦᱚᱵᱚᱜᱼᱟ᱾ ᱦᱮᱞᱤᱠᱚᱯᱴᱟᱨ ᱥᱚᱴ ᱛᱮ ᱦᱟᱨᱟᱜ ᱢᱮᱪ ᱦᱚᱸ ᱡᱤᱛᱠᱟᱹᱨ ᱨᱮ ᱵᱚᱫᱚᱞ ᱜᱚᱫ ᱠᱟᱜᱼᱟᱭ᱾ 11ᱣᱤ ᱥᱤᱨᱤᱭᱟᱞ ᱱᱟᱢᱵᱟᱨ ᱠᱷᱤᱞᱟᱲᱤ ᱨᱮ ᱤᱱᱰᱤᱭᱟᱱ ᱠᱨᱤᱠᱮᱴ ᱴᱤᱢ ᱮ ᱡᱚᱭᱮᱱ ᱞᱟᱜᱼᱟ᱾ ᱟᱨ ᱤᱛᱛᱮᱯᱷᱟᱠ ᱧᱮᱞ ᱢᱮ, 2011 ᱨᱮ ᱠᱮᱯᱴᱮᱱ ᱵᱮᱱᱟᱣ ᱠᱟᱛᱮ 28 ᱥᱮᱨᱢᱟ ᱛᱟᱭᱚᱢ ᱣᱟᱨᱞᱰ ᱠᱟᱯ ᱮ ᱡᱤᱛᱠᱟᱹᱨᱟᱫ ᱵᱚᱱᱟ ᱛᱟᱦᱮᱸᱫ᱾ ᱜᱟᱯᱟ ᱠᱟᱹᱢᱤ ᱞᱮᱴ ᱛᱤᱧ ᱥᱮᱴᱮᱨᱚᱜᱼᱟ, ᱪᱤ ᱜᱟᱯᱟ ᱥᱠᱩᱞ ᱨᱮ ᱢᱟᱥᱴᱚᱨᱮ ᱫᱟᱞᱤᱧ, ᱵᱟᱹᱠᱤ ᱪᱮᱫ ᱦᱚᱸ ᱵᱟᱝ ᱠᱟᱱᱟ᱾ ᱪᱤᱠᱟᱹᱛᱮ ᱛᱮᱦᱮᱧ ᱫᱚ ᱫᱷᱳᱱᱤ ᱫᱟᱞᱮᱜᱼᱟᱭ᱾ Thank you Dhoni, helicopter ᱥᱚᱴ ᱩᱫᱩᱜ ᱵᱟᱠᱷᱨᱟ᱾ Thank you Dhoni, Bharat ᱫᱤᱥᱚᱢ ᱞᱟᱹᱜᱤᱫ ᱣᱟᱨᱞᱰ ᱠᱟᱯ ᱡᱤᱛᱠᱟᱹᱨ ᱵᱟᱠᱷᱨᱟ᱾ Thank you Dhoni, ᱟᱢ ᱠᱷᱟᱹᱛᱤᱨ ᱠᱨᱤᱠᱮᱴ ᱧᱮᱞ ᱦᱚᱪᱚ ᱵᱟᱠᱷᱨᱟ᱾ Thank you Dhoni, ᱱᱚᱣᱟ ᱥᱤᱠᱷᱟᱹᱣ ᱵᱟᱠᱷᱨᱟ ᱡᱮ ᱪᱮᱫ ᱞᱮᱠᱟ ᱦᱟᱨᱟ ᱢᱮᱪ ᱦᱚᱸ ᱡᱤᱛᱠᱟᱹᱨᱮᱢ ᱵᱚᱫᱚᱞ ᱫᱟᱲᱮᱭᱟᱜᱼᱟ᱾ ᱢᱤᱫᱴᱟᱝ ᱜᱮ ᱢᱚᱱᱮ ᱦᱮᱱᱟᱜᱼᱟ, ᱛᱤᱱᱟᱹᱜ ᱫᱷᱟᱣᱮᱢ ᱡᱤᱛᱠᱟᱹᱨᱟ? ᱠᱨᱤᱠᱮᱴ ᱠᱷᱚᱱ ᱢᱟᱢ ᱨᱤᱴᱟᱭᱟᱨᱚᱜ ᱠᱟᱱᱟ, ᱢᱚᱱᱮ ᱠᱷᱚᱱ ᱪᱮᱠᱟᱢ ᱨᱤᱴᱟᱭᱟᱨᱚᱜᱼᱟ? Thank you, and we'll miss your batting, sir, and we'll miss you too, Raina sir.